ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱨᱮ ᱤᱧ ᱟᱯᱮᱧ ᱞᱟᱹᱭ ᱟᱵᱚ, ᱟᱵᱚ ᱪᱮᱫᱟᱜ ᱥᱟᱵᱥᱠᱨᱟᱭᱵᱟᱨ ᱠᱚ ᱦᱟᱭᱤᱰ ᱠᱚᱣᱟ ᱵᱚ ᱥᱮ ᱥᱟᱵᱥᱠᱨᱟᱭᱵᱟᱨ ᱪᱮᱫᱟᱜ ᱩᱠᱩ ᱠᱚᱣᱟ ᱵᱚ, ᱤᱱᱟᱹ ᱜᱮ ᱟᱯᱮ ᱛᱮᱦᱮᱧ ᱱᱤᱭᱟᱹ ᱵᱷᱤᱰᱤᱭᱳ ᱨᱮ ᱞᱟᱹᱭ ᱟᱯᱮ ᱠᱟᱱᱟ ᱟᱨ ᱵᱩᱡᱷᱟᱹᱣ ᱟᱯᱮ ᱠᱟᱱᱟ᱾ ᱧᱮᱞ ᱯᱮ ᱜᱟᱛᱮ ᱠᱚ, ᱟᱯᱮ ᱥᱟᱵ ᱢᱮ ᱢᱤᱫᱴᱤᱡ ᱤᱭᱩᱴᱩᱵᱽ ᱪᱮᱱᱮᱞ ᱠᱨᱤᱭᱮᱴ ᱠᱟᱫᱟ ᱯᱮ, ᱛᱚ ᱥᱟᱵ ᱢᱮ ᱦᱚᱯᱚᱱ ᱠᱨᱤᱭᱮᱴᱟᱨ ᱦᱩᱭᱩᱜ ᱟᱨ ᱥᱮᱬᱟ ᱠᱨᱤᱭᱮᱴᱟᱨ ᱦᱩᱭᱩᱜ, ᱡᱟᱦᱟᱸᱭ ᱜᱮ ᱦᱩᱭᱩᱜ, ᱡᱟᱦᱟᱸ ᱞᱮᱠᱟᱱ ᱜᱮ ᱤᱭᱩᱴᱩᱵᱽ ᱠᱨᱤᱭᱮᱴᱟᱨ ᱦᱩᱭᱩᱜ, ᱛᱚᱵᱮ ᱤᱧ ᱡᱟᱦᱟᱸ ᱠᱟᱛᱷᱟᱧ ᱞᱟᱹᱭ ᱟᱯᱮ ᱠᱟᱱᱟ ᱥᱮ ᱡᱟᱦᱟᱸ ᱥᱟᱡᱮᱥᱴ ᱮᱫ ᱯᱮᱭᱟᱹᱧ ᱥᱮ ᱡᱟᱦᱟᱸ ᱤᱧᱟᱹᱜ ᱱᱚᱞᱮᱡᱽ ᱤᱧ ᱥᱮᱭᱟᱨ ᱟᱯᱮ ᱠᱟᱱᱟ, ᱪᱮᱫᱟᱜ ᱥᱟᱵᱥᱠᱨᱟᱭᱵᱟᱨ ᱟᱹᱰᱤ ᱟᱭᱢᱟ ᱦᱚᱲ ᱢᱮᱱᱟᱜ ᱠᱚᱣᱟ ᱥᱮ ᱟᱹᱰᱤ ᱟᱭᱢᱟ ᱤᱭᱩᱴᱩᱵᱟᱨ ᱢᱮᱱᱟᱜ ᱠᱚᱣᱟ, ᱱᱩᱠᱩ ᱥᱟᱵᱥᱠᱨᱟᱭᱵᱟᱨ ᱠᱚ ᱦᱟᱭᱤᱰ ᱠᱟᱠᱚᱣᱟ ᱠᱚ, ᱢᱟᱱᱮ ᱥᱟᱵᱥᱠᱨᱟᱭᱵᱟᱨ ᱠᱚ ᱦᱟᱭᱤᱰ ᱠᱟᱠᱚᱣᱟ, ᱩᱠᱩ ᱠᱟᱠᱚᱣᱟ ᱠᱚ᱾ ᱪᱮᱫᱟᱜ ᱩᱠᱩ ᱠᱟᱠᱚᱣᱟ ᱠᱚ? ᱚᱱᱟᱜᱮ ᱟᱯᱮ ᱛᱮᱦᱮᱧ ᱱᱤᱭᱟᱹ ᱵᱷᱤᱰᱤᱭᱳ ᱨᱮᱧ ᱞᱟᱹᱭ ᱟᱯᱮ ᱠᱟᱱᱟ᱾ ᱧᱮᱞ ᱯᱮ, ᱥᱟᱵ ᱢᱮ ᱤᱧᱟᱹᱜ ᱢᱤᱫᱴᱤᱡ ᱪᱮᱱᱮᱞ ᱢᱮᱱᱟᱜᱼᱟ, ᱥᱟᱵ ᱢᱮ ᱥᱟᱱᱛᱟᱞᱤ ᱴᱮᱠᱱᱤᱠᱮᱞ ᱵᱚᱭ, ᱩᱱᱤᱭᱟᱜ ᱪᱮᱱᱮᱞ ᱥᱟᱵᱥᱠᱨᱟᱭᱵᱟᱨ ᱢᱟᱱᱮ ᱡᱟᱹᱥᱛᱤ ᱜᱮᱭᱟ ᱠᱚ, ᱮᱱ ᱨᱮᱦᱚᱸ ᱪᱮᱫᱟᱜ ᱩᱱᱤ ᱩᱠᱩ ᱠᱟᱜ ᱠᱚᱣᱟᱭ? ᱵᱩᱡᱽ ᱫᱟᱲᱮᱭᱟᱜ ᱠᱟᱱᱟ ᱯᱮ ᱪᱮᱫ ᱠᱷᱟᱹᱛᱤᱨ ᱛᱮ ᱩᱠᱩ ᱠᱟᱜ ᱠᱚᱣᱟᱭ? ᱛᱚ ᱟᱯᱮ ᱡᱩᱫᱤ ᱩᱱᱤᱭᱟᱜ ᱵᱷᱤᱰᱤᱭᱳ ᱥᱩᱢᱩᱝ ᱧᱮᱞ ᱯᱮ, ᱱᱚᱝᱠᱟ ᱫᱚ ᱵᱟᱝ, ᱟᱨᱚ ᱟᱹᱰᱤ ᱜᱟᱱ ᱟᱭᱢᱟ ᱚᱱᱠᱟ ᱴᱮᱠᱱᱤᱠᱮᱞ ᱵᱚᱭᱦᱟ ᱥᱮ ᱟᱨᱚ ᱴᱮᱠᱱᱤᱠᱮᱞ ᱫᱟᱫᱟ ᱠᱚᱣᱟᱜ ᱪᱮᱱᱮᱞ ᱢᱮᱱᱟᱜᱼᱟ, ᱚᱱᱠᱟ ᱵᱟᱝ ᱨᱮᱦᱚᱸ ᱟᱨᱚ ᱢᱤᱭᱩᱡᱤᱠ ᱡᱟᱦᱟᱸᱭ ᱠᱚᱢᱮᱰᱤ ᱴᱟᱭᱤᱯ ᱵᱷᱤᱰᱤᱭᱳ ᱠᱚ ᱟᱯᱞᱳᱰ ᱜᱮᱭᱟ ᱠᱚ, ᱟᱯᱮ ᱡᱩᱫᱤ ᱦᱤᱱᱫᱤ ᱠᱳᱱᱳ ᱯᱚᱯᱩᱞᱟᱨᱤᱴᱤ ᱪᱮᱱᱮᱞ ᱧᱮᱞᱟ ᱯᱮ, ᱚᱱᱟ ᱪᱮᱱᱮᱞ ᱠᱚᱨᱮ ᱦᱚᱸ ᱱᱚᱝᱠᱟ ᱜᱮ ᱯᱩᱨᱟᱹ ᱥᱟᱵᱥᱠᱨᱟᱭᱵᱟᱨ ᱠᱚ ᱦᱟᱭᱤᱰ ᱠᱟᱠᱚ᱾ ᱪᱮᱫᱟᱜ ᱦᱟᱭᱤᱰ ᱠᱟᱠᱚ, ᱪᱮᱫ ᱠᱷᱟᱹᱛᱤᱨ ᱛᱮ ᱦᱟᱭᱤᱰ ᱠᱟᱠᱚ ᱠᱚ, ᱚᱱᱟ ᱦᱚᱸ ᱱᱤᱥᱪᱚᱭ ᱵᱩᱡᱽ ᱫᱟᱲᱮᱭᱟᱜ ᱠᱟᱱᱟ ᱪᱮᱫ ᱠᱷᱟᱹᱛᱤᱨ ᱛᱮ᱾ ᱥᱮ ᱵᱷᱤᱰᱤᱭᱳ ᱨᱮᱢᱟ ᱟᱪᱪᱷᱟ ᱠᱷᱟᱥᱟ ᱵᱷᱤᱭᱩᱥ ᱦᱤᱡᱩᱜ ᱠᱟᱱᱟ, ᱮᱱ ᱨᱮᱦᱚᱸ ᱟᱠᱚᱣᱟᱜ ᱪᱮᱱᱮᱞ ᱨᱮ ᱢᱟᱱᱮ ᱪᱮᱫᱟᱜ ᱱᱚᱝᱠᱟ ᱢᱟᱱᱮ ᱥᱟᱵᱥᱠᱨᱟᱭᱵᱟᱨ ᱦᱟᱭᱤᱰ ᱠᱚᱣᱟ ᱠᱚ, ᱚᱱᱟ ᱵᱩᱡᱽ ᱫᱟᱲᱮᱭᱟᱜ ᱠᱟᱱᱟ ᱯᱮ ᱥᱮ ᱪᱮᱫᱟᱜ? ᱧᱮᱞ ᱯᱮ, ᱡᱟᱦᱟᱸᱭ ᱦᱚᱭᱛᱳ ᱵᱟᱠᱚ ᱞᱟᱹᱭ ᱟᱠᱚ, ᱥᱟᱵ ᱢᱮ ᱤᱧ ᱢᱤᱫᱴᱤᱡ ᱤᱭᱩᱴᱩᱵᱽ ᱪᱮᱱᱮᱞ ᱠᱨᱤᱭᱮᱴᱟᱨ ᱠᱟᱹᱱᱟᱹᱧ, ᱤᱧᱟᱹᱜ ᱥᱟᱵᱥᱠᱨᱟᱭᱵᱟᱨ ᱪᱮᱫᱟᱜ ᱤᱧ ᱦᱟᱭᱤᱰ ᱠᱟᱫᱟ? ᱤᱧᱟᱹᱜ ᱥᱟᱵᱥᱠᱨᱟᱭᱵᱟᱨ ᱛᱤᱱᱟᱹᱜ ᱢᱮᱱᱟᱜ ᱠᱚᱣᱟ, ᱤᱧ ᱫᱚ ᱚᱠᱚᱭ ᱦᱚᱸ ᱵᱟᱝ ᱫᱮᱠᱷᱟᱣ ᱠᱚᱣᱟ, ᱚᱠᱚᱭ ᱦᱚᱸ ᱵᱟᱠᱚ ᱞᱟᱹᱭ ᱫᱟᱲᱮᱭᱟᱜ ᱠᱚᱣᱟ ᱡᱮ ᱤᱧᱟᱹᱜ ᱛᱤᱱᱟᱹᱜ ᱥᱟᱵᱥᱠᱨᱟᱭᱵᱟᱨ ᱢᱮᱱᱟᱜ ᱠᱚᱣᱟ᱾ ᱤᱧ ᱡᱮᱫᱤᱱ ᱤᱧ ᱢᱚᱱᱮᱭᱟᱹᱧ ᱡᱮ ᱤᱧ ᱦᱤᱞᱳᱜ ᱤᱧ ᱞᱟᱹᱭᱟ ᱡᱮ ᱤᱧᱟᱹᱜ ᱩᱱᱟᱹᱜ ᱥᱟᱵᱥᱠᱨᱟᱭᱵᱟᱨ ᱛᱤᱧ, ᱡᱚᱛᱚ ᱦᱚᱲ ᱥᱟᱢᱟᱝ ᱨᱮ ᱤᱧ ᱱᱚᱣᱟᱴᱟᱜ ᱤᱧ ᱫᱮᱠᱷᱟᱣ ᱜᱚᱫ ᱠᱟᱜᱼᱟ᱾ ᱥᱟᱵᱥᱠᱨᱟᱭᱵᱟᱨ ᱦᱟᱭᱤᱰ ᱴᱟᱜ ᱵᱟᱝ, ᱢᱟᱱᱮ ᱵᱟᱝ ᱦᱟᱭᱤᱰ ᱨᱮᱱᱟᱜ ᱫᱚ ᱟᱯᱮ ᱠᱚ ᱛᱟᱞᱟᱨᱤᱧ ᱫᱮᱠᱷᱟᱣ ᱟᱯᱮᱭᱟ᱾ ᱤᱧ ᱡᱮᱫᱤᱱ ᱢᱚᱱ ᱪᱟᱭᱤᱧ ᱚᱱᱠᱟ ᱠᱚᱨᱟᱣ ᱫᱟᱲᱮᱭᱟᱜᱼᱟ ᱠᱚ᱾ ᱟᱠᱚ ᱦᱚᱸ ᱛᱚ ᱩᱱᱠᱩ ᱵᱷᱟᱵᱽ ᱛᱮᱜᱮ ᱱᱚᱝᱠᱟ ᱠᱚᱨᱟᱣ ᱠᱟᱛᱮ ᱤᱧᱟᱹᱜ ᱥᱟᱵᱥᱠᱨᱟᱭᱵᱟᱨ ᱡᱟᱦᱟᱸ ᱛᱤᱱᱟᱹᱜ ᱜᱮ ᱦᱩᱭᱩᱜ, ᱤᱧᱟᱹᱜ 10 ᱞᱟᱠᱷ ᱦᱩᱭᱩᱜ ᱥᱮ 5 ᱞᱟᱠᱷ ᱦᱩᱭᱩᱜ ᱥᱮ 1 ᱞᱟᱠᱷ ᱦᱩᱭᱩᱜ ᱥᱮ 50,000 ᱦᱩᱭᱩᱜ, 10 ᱦᱩᱭᱩᱜ ᱥᱮ 50 ᱦᱩᱭᱩᱜ, ᱡᱟᱦᱟᱸ ᱛᱤᱱᱟᱹᱜ ᱜᱮ ᱥᱟᱵᱥᱠᱨᱟᱭᱵᱟᱨ ᱦᱩᱭᱩᱜ, ᱟᱠᱚ ᱵᱟᱠᱚ ᱫᱮᱠᱷᱟᱣ ᱟᱠᱚ, ᱢᱚᱴᱟᱢᱩᱴᱤ ᱵᱟᱠᱚ ᱫᱮᱠᱷᱟᱣ ᱦᱚᱪᱚᱭᱟᱠᱚ᱾ ᱢᱚᱴᱟᱢᱩᱴᱤ ᱵᱷᱤᱰᱤᱭᱳ ᱠᱚ ᱢᱟ ᱠᱚᱱᱴᱤᱱᱤᱭᱩ ᱠᱚᱨᱟᱣ ᱫᱟᱠᱚ, ᱵᱷᱤᱰᱤᱭᱳ ᱠᱚ ᱠᱚᱱᱴᱤᱱᱤᱭᱩ ᱠᱚᱨᱟᱣ ᱛᱩᱞᱩᱡ ᱨᱮᱦᱚᱸ ᱟᱠᱚᱣᱟᱜ ᱵᱷᱤᱰᱤᱭᱳ ᱨᱮ ᱟᱪᱪᱷᱟ ᱠᱷᱟᱥᱟ ᱵᱷᱤᱭᱩᱥ ᱦᱤᱡᱩᱜ ᱠᱟᱱ ᱨᱮᱦᱚᱸ ᱟᱠᱚ ᱥᱟᱵᱥᱠᱨᱟᱭᱵᱟᱨ ᱠᱚ ᱦᱟᱭᱤᱰ ᱠᱟᱜᱼᱟ ᱠᱚ᱾ ᱟᱯᱮ ᱧᱮᱞᱟᱯᱮ, ᱢᱟᱱᱮ ᱯᱚᱯᱩᱞᱟᱨ ᱢᱤᱫᱴᱤᱝ ᱱᱤᱭᱩᱡᱽ ᱪᱮᱱᱮᱞ ᱧᱮᱞᱟᱯᱮ, ᱵᱟᱝᱞᱟ ᱨᱮ ᱢᱤᱫᱴᱤᱝ ᱱᱤᱭᱩᱡᱽ ᱪᱮᱱᱮᱞ ᱢᱮᱱᱟᱜᱼᱟ, ᱚᱱᱠᱟ ᱟᱹᱰᱤ ᱜᱟᱱ ᱜᱮ ᱵᱟᱝᱞᱟ ᱨᱮ ᱱᱤᱭᱩᱡᱽ ᱴᱟᱭᱤᱯ ᱟᱜ ᱪᱮᱱᱮᱞ ᱢᱮᱱᱟᱜᱼᱟ᱾ ᱧᱮᱞᱟᱯᱮ ᱩᱱᱠᱩ ᱥᱟᱵᱥᱠᱨᱟᱭᱵᱟᱨ ᱠᱚ ᱢᱟᱱᱮ ᱡᱟᱹᱥᱛᱤ ᱜᱮᱭᱟ ᱠᱚ, ᱮᱱᱨᱮᱦᱚᱸ ᱟᱠᱚᱣᱟᱜ ᱵᱷᱤᱰᱤᱭᱳ ᱨᱮ ᱵᱷᱤᱭᱩᱥ ᱧᱮᱞ ᱞᱮᱠᱷᱟᱱᱮ ᱵᱚᱦᱚᱜ ᱯᱟᱜᱽᱞᱟᱜ ᱛᱟᱯᱮᱭᱟ᱾ ᱪᱮᱫᱟᱜ ᱤᱧ ᱞᱟᱹᱭ ᱟᱯᱮ ᱠᱟᱱᱟ, ᱟᱯᱮ ᱢᱤᱫᱴᱤᱝ ᱵᱷᱤᱰᱤᱭᱳ ᱟᱠᱚ ᱟᱲᱟᱜ ᱞᱮᱠᱷᱟᱱ ᱜᱮ ᱢᱤᱫᱴᱤᱝ ᱵᱷᱤᱰᱤᱭᱳ ᱚᱱᱟ 2 ᱞᱟᱠᱷ 3 ᱞᱟᱠᱷ ᱚᱱᱠᱟ 1 ᱞᱟᱠᱷ ᱚᱱᱟ ᱠᱷᱚᱱᱟᱜ ᱡᱟᱹᱥᱛᱤ ᱵᱷᱤᱭᱩᱥ ᱠᱚ ᱦᱤᱡᱩᱜ ᱠᱟᱱᱟ᱾ ᱛᱟᱨ ᱢᱟᱱᱮ ᱵᱩᱡᱽ ᱫᱟᱲᱮᱭᱟᱜ ᱠᱟᱱᱟ ᱯᱮ ᱛᱚ ᱟᱠᱚᱣᱟᱜ ᱪᱮᱱᱮᱞ ᱨᱮ ᱛᱤᱱᱟᱹᱜ ᱥᱟᱵᱥᱠᱨᱟᱭᱵᱟᱨ ᱠᱚ ᱢᱮᱱᱟᱜ ᱠᱚᱣᱟ, ᱮᱱ ᱨᱮᱦᱚᱸ ᱟᱠᱚ ᱪᱮᱫᱟᱜ ᱥᱟᱵᱥᱠᱨᱟᱭᱵᱟᱨ ᱠᱚ ᱦᱟᱭᱤᱰ ᱫᱚᱦᱚ ᱠᱟᱫᱟ ᱠᱚ, ᱚᱱᱟ ᱵᱩᱡᱽ ᱫᱟᱲᱮᱭᱟᱜ ᱠᱟᱱᱟ ᱯᱮ ᱪᱮᱫᱟᱜ? ᱟᱠᱚ ᱵᱟᱠᱚ ᱫᱮᱠᱷᱟᱣ ᱟᱠᱚ ᱡᱮ ᱤᱧᱟᱹᱜ ᱥᱟᱵᱥᱠᱨᱟᱭᱵᱟᱨ ᱛᱤᱱᱟᱹᱜ ᱢᱮᱱᱟᱜ ᱠᱚᱣᱟ᱾ ᱟᱨ ᱵᱟᱠᱷᱟᱱ ᱚᱱᱟ ᱞᱤᱭᱮ ᱢᱤᱫᱴᱤᱝ ᱮᱴᱟᱜ ᱟᱭᱢᱟ ᱦᱚᱲ ᱦᱚᱸ ᱦᱮᱱᱟᱜ ᱠᱚᱣᱟ, ᱤᱭᱩᱴᱩᱵᱟᱨ ᱠᱚ ᱧᱮᱞᱟ, ᱟᱢ ᱥᱟᱵ ᱢᱮ ᱟᱢᱟᱜ ᱥᱟᱵᱥᱠᱨᱟᱭᱵᱟᱨ ᱡᱩᱫᱤ ᱡᱟᱹᱥᱛᱤ ᱠᱟᱱᱟ ᱠᱚ, ᱚᱱᱟ ᱞᱤᱭᱮ ᱦᱚᱸ ᱢᱤᱫᱴᱤᱝ ᱵᱷᱤᱰᱤᱭᱳ ᱛᱮᱭᱟᱨ ᱫᱟᱲᱮᱭᱟᱜᱼᱟ ᱠᱚ᱾ ᱚᱱᱟ ᱠᱤᱱᱛᱩ ᱮᱱ ᱨᱮᱦᱚᱸ ᱟᱢᱟᱜ ᱜᱮ ᱞᱟᱵᱷᱚᱜ ᱛᱟᱢᱟ᱾ ᱮᱱ ᱨᱮᱦᱚᱸ ᱩᱱᱠᱩ ᱪᱮᱫᱟᱜ ᱦᱟᱭᱤᱰ ᱠᱟᱜ ᱠᱟᱱᱟ ᱠᱚ, ᱚᱱᱟ ᱢᱟ ᱵᱟᱝᱜᱮ ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱛᱚ ᱚᱱᱟ ᱢᱟ ᱟᱠᱚ ᱜᱮ ᱮᱠᱪᱩᱭᱮᱞᱤ ᱵᱟᱲᱟᱭᱟᱠᱚ᱾ ᱤᱧ ᱪᱮᱫᱟᱜ ᱤᱧ ᱦᱟᱭᱤᱰ ᱠᱟᱫᱟ, ᱚᱱᱟᱜᱮ ᱤᱧᱟᱹᱜ ᱚᱯᱤᱱᱤᱭᱚᱱ ᱥᱮ ᱤᱧᱟᱹᱜ ᱯᱟᱨᱴ, ᱤᱧᱟᱹᱜ ᱤᱧ ᱞᱟᱹᱭ ᱮᱫᱟ᱾ ᱤᱧ ᱦᱟᱭᱤᱰ ᱠᱟᱹᱫᱟᱹᱧ ᱤᱱᱟᱹ ᱥᱚᱵ ᱠᱟᱨᱚᱱ ᱛᱮ ᱡᱮ ᱤᱧᱟᱹᱜ ᱥᱟᱵᱥᱠᱨᱟᱭᱵᱟᱨ ᱥᱟᱵ ᱢᱮ, ᱤᱧᱟᱹᱜ ᱥᱟᱵᱥᱠᱨᱟᱭᱵᱟᱨ ᱱᱤᱛᱚᱜ 100 ᱦᱩᱭ ᱠᱟᱱᱟ, 100 ᱚᱱᱩᱡᱟᱭᱤ ᱤᱧᱟᱹᱜ ᱥᱟᱵ ᱢᱮ ᱵᱷᱤᱰᱤᱭᱳ ᱨᱮ ᱵᱷᱤᱭᱩᱥ ᱦᱤᱡᱩᱜ ᱠᱟᱱᱟ 10, 20, 30, ᱱᱚᱝᱠᱟ ᱵᱷᱤᱰᱤᱭᱳ ᱨᱮ ᱵᱷᱤᱭᱩᱥ ᱦᱤᱡᱩᱜ ᱠᱟᱱᱟ᱾ ᱛᱚ ᱥᱟᱵᱥᱠᱨᱟᱭᱵᱟᱨ ᱛᱟᱦᱮᱱ ᱛᱩᱞᱩᱡ ᱦᱚᱸ ᱵᱷᱤᱰᱤᱭᱳ ᱵᱟᱝ, ᱢᱟᱱᱮ ᱵᱟᱝ, ᱵᱷᱤᱭᱩᱥ ᱵᱟᱝ ᱦᱤᱡᱩᱜ ᱠᱟᱱ ᱛᱟᱦᱮᱱᱟ᱾ ᱛᱚ ᱪᱤᱠᱟᱹᱭᱮᱱᱟ? ᱥᱟᱵᱥᱠᱨᱟᱭᱵᱟᱨ ᱛᱟᱦᱮᱸ ᱦᱚᱪᱚᱱᱚᱜ, ᱩᱱᱠᱩ ᱞᱟᱹᱜᱤᱫ ᱛᱟᱦᱮᱸ ᱦᱚᱪᱚᱱᱚᱜ, ᱥᱟᱵᱥᱠᱨᱟᱭᱵᱟᱨ ᱫᱮᱠᱷᱟ ᱠᱟᱛᱮ ᱪᱮᱫ ᱪᱤᱠᱟᱹ ᱦᱩᱭᱩᱜᱼᱟ? ᱟᱨ ᱥᱟᱵ ᱢᱮ ᱡᱟᱦᱟᱸᱭ ᱴᱮᱠᱱᱤᱠᱮᱞ ᱵᱷᱤᱰᱤᱭᱳ ᱠᱚᱨᱟᱣ ᱠᱚ, ᱡᱮ ᱦᱤᱱᱫᱤ ᱠᱚ, ᱡᱟᱦᱟᱸᱭ ᱟᱹᱰᱤᱜᱟᱱ ᱟᱭᱢᱟ ᱴᱮᱠᱱᱤᱥᱤᱭᱟᱱ ᱢᱮᱱᱟᱜ ᱠᱚᱣᱟ ᱥᱮ ᱡᱟᱦᱟᱸᱭ ᱴᱮᱠᱱᱤᱠᱮᱞ ᱵᱷᱤᱰᱤᱭᱳ ᱠᱚᱨᱟᱣ ᱠᱚ, ᱱᱩᱠᱩ ᱫᱚ ᱥᱟᱵᱥᱠᱨᱟᱭᱵᱟᱨ ᱫᱮᱠᱷᱟᱣ ᱟᱠᱚ ᱠᱟᱱᱟ᱾ ᱫᱮᱠᱷᱟᱣ ᱛᱩᱞᱩᱡ ᱦᱚᱸ ᱪᱤᱠᱟᱹ ᱠᱟᱱᱟ, ᱱᱩᱠᱩ ᱥᱟᱵ ᱢᱮ 10 ᱢᱤᱞᱤᱭᱚᱱ, 1 ᱢᱤᱞᱤᱭᱚᱱ ᱡᱩᱫᱤ ᱥᱟᱵᱥᱠᱨᱟᱭᱵᱟᱨ ᱡᱟᱦᱟᱸᱭ ᱨᱮᱱ ᱢᱮᱱᱟᱜ ᱠᱚᱣᱟ, ᱱᱩᱭᱟᱜ ᱫᱚ ᱵᱷᱤᱰᱤᱭᱳ ᱟᱯᱞᱳᱰ ᱠᱟᱛᱮ ᱟᱲᱟᱜ ᱞᱮᱠᱷᱟᱱ ᱜᱮ, ᱯᱟᱵᱽᱞᱤᱥ ᱞᱮᱠᱷᱟᱱ ᱜᱮ ᱚᱴᱳᱢᱮᱴᱤᱠᱞᱤ ᱩᱱᱤᱭᱟᱜ ᱪᱮᱱᱮᱞ ᱨᱮ ᱣᱟᱪ ᱴᱟᱭᱤᱢ, ᱢᱟᱱᱮ ᱵᱷᱤᱭᱩᱡᱽ ᱫᱚ 1 ᱞᱟᱠᱷ ᱠᱷᱚᱱ ᱡᱟᱹᱥᱛᱤ ᱜᱮ ᱦᱤᱡᱩᱜ ᱛᱟᱭᱟ, 1 ᱞᱟᱠᱷ, 1.5 ᱞᱟᱠᱷ ᱱᱚᱝᱠᱟ ᱫᱚ ᱚᱞᱨᱮᱰᱤ ᱦᱤᱡᱩᱜ ᱛᱟᱭᱟ᱾ ᱪᱮᱫᱟᱜ ᱥᱮ ᱟᱭᱟᱜ 1 ᱢᱤᱞᱤᱭᱚᱱ ᱥᱟᱵᱥᱠᱨᱟᱭᱵᱟᱨ ᱢᱮᱱᱟᱜ ᱠᱚᱣᱟ, ᱱᱩᱭᱟᱜ ᱢᱟ ᱚᱴᱳᱢᱮᱴᱤᱠᱞᱤ ᱦᱤᱡᱩᱜ ᱟᱠᱚ, ᱵᱷᱤᱰᱤᱭᱳ ᱟᱲᱟᱜ ᱞᱮᱠᱷᱟᱱ ᱜᱮ ᱦᱤᱡᱩᱜ ᱟᱠᱚ᱾ ᱵᱷᱤᱰᱤᱭᱳ ᱟᱲᱟᱜ ᱥᱮ, ᱢᱟᱱᱮ ᱞᱟᱭᱤᱵᱷ ᱪᱟᱞᱟᱭ, ᱡᱟᱦᱟᱸ ᱜᱮ ᱠᱚᱨᱟᱭ, ᱚᱴᱳᱢᱮᱴᱤᱠᱞᱤ ᱢᱟᱱᱮ ᱦᱤᱡᱩᱜ ᱛᱟᱭᱟ ᱠᱚ, ᱢᱟᱱᱮ ᱵᱷᱤᱰᱤᱭᱳ ᱨᱮ ᱢᱟᱱᱮ ᱵᱷᱤᱭᱩᱡᱽ ᱴᱟ ᱦᱤᱡᱩᱜ ᱛᱟᱭᱟ ᱠᱚ, ᱵᱩᱡᱽ ᱫᱟᱲᱮᱭᱟᱜ ᱠᱟᱱᱟ ᱯᱮ ᱪᱮᱫ ᱠᱷᱟᱹᱛᱤᱨ ᱛᱮ? ᱚᱱᱟ ᱠᱷᱟᱹᱛᱤᱨ ᱛᱮ ᱟᱠᱚ ᱢᱟᱱᱮ ᱪᱮᱱᱮᱞ ᱨᱮᱱᱟᱜ ᱥᱟᱵᱥᱠᱨᱟᱭᱵᱟᱨ ᱠᱚ ᱩᱠᱩ ᱠᱟᱠᱚᱣᱟ ᱠᱚ᱾ ᱚᱱᱟ ᱠᱷᱟᱹᱛᱤᱨ ᱛᱮ ᱟᱯᱮ ᱡᱟᱦᱟᱸ ᱱᱟᱣᱟ ᱠᱨᱤᱭᱮᱴᱟᱨ ᱢᱮᱱᱟᱜ ᱯᱮᱭᱟ, ᱟᱯᱮ ᱦᱚᱸᱧ ᱞᱟᱹᱭ ᱟᱯᱮ ᱠᱟᱱᱟ, ᱥᱟᱵ ᱢᱮ ᱟᱵᱚᱣᱟᱜ ᱪᱮᱱᱮᱞ ᱨᱮ ᱛᱚ ᱱᱤᱛᱚᱜ ᱥᱟᱵᱥᱠᱨᱟᱭᱵᱟᱨ ᱠᱚᱢ ᱜᱮᱭᱟ ᱠᱚ, ᱟᱯᱮ ᱪᱤᱠᱟᱹᱭ ᱯᱮ? ᱥᱟᱵᱥᱠᱨᱟᱭᱵᱟᱨ ᱦᱟᱭᱤᱰ ᱠᱚᱯᱮ᱾ ᱥᱟᱵᱥᱠᱨᱟᱭᱵᱟᱨ ᱦᱟᱭᱤᱰ ᱞᱮᱠᱷᱟᱱ ᱪᱤᱠᱟᱹᱜᱼᱟ? ᱥᱟᱵ ᱢᱮ ᱡᱟᱦᱟᱸᱭ ᱟᱢᱟᱜ ᱪᱮᱱᱮᱞ ᱨᱮ ᱵᱷᱤᱰᱤᱭᱳ ᱧᱮᱞᱟᱭ, ᱛᱚ ᱥᱟᱵᱥᱠᱨᱟᱭᱵᱟᱨ ᱠᱚᱢ ᱜᱮ ᱠᱷᱟᱹᱛᱤᱨ ᱛᱮ ᱩᱱᱤ ᱥᱟᱵ ᱢᱮ ᱟᱢᱟᱜ ᱪᱮᱱᱮᱞ ᱴᱟ ᱵᱟᱭ ᱥᱟᱵᱥᱠᱨᱟᱭᱵᱟᱨ, ᱟᱨ ᱥᱟᱵᱥᱠᱨᱟᱭᱵᱟᱨ ᱡᱩᱫᱤᱢ ᱦᱟᱭᱤᱰ ᱠᱟᱠᱚᱣᱟᱢ ᱥᱮ, ᱛᱟᱦᱚᱞᱮ ᱟᱢᱟᱜ ᱪᱮᱱᱮᱞ ᱨᱮ ᱩᱱᱤ ᱥᱟᱵᱥᱠᱨᱟᱭᱤᱵ ᱠᱟᱛᱮ ᱜᱷᱚᱱᱴᱤ ᱦᱚᱸ ᱫᱟᱵᱟᱣ ᱛᱚᱨᱟ ᱠᱟᱜᱼᱟᱭ᱾ ᱚᱱᱟ ᱠᱷᱟᱹᱛᱤᱨ ᱛᱮ ᱟᱯᱮᱧ ᱥᱟᱡᱮᱥᱴ ᱮᱫ ᱯᱮᱭᱟ, ᱟᱯᱮᱭᱟᱜ ᱪᱮᱱᱮᱞ ᱨᱮᱱᱟᱜ ᱥᱟᱵᱥᱠᱨᱟᱭᱵᱟᱨ ᱦᱟᱭᱤᱰ ᱠᱟᱠᱚ ᱛᱟᱯᱮ᱾ ᱤᱱᱟᱹ ᱠᱷᱟᱹᱛᱤᱨ ᱛᱮ ᱢᱤᱫᱴᱤᱝ ᱠᱟᱛᱷᱟ ᱜᱮ ᱵᱟᱨ ᱵᱟᱨ ᱟᱯᱮ ᱥᱟᱡᱮᱥᱴ ᱮᱫ ᱯᱮᱭᱟᱹᱧ ᱡᱮ ᱪᱮᱱᱮᱞ ᱨᱮᱱᱟᱜ ᱥᱟᱵᱥᱠᱨᱟᱭᱵᱟᱨ ᱦᱟᱭᱤᱰ ᱠᱚᱯᱮ᱾ ᱛᱚ ᱩᱢᱤᱫ ᱮᱫ ᱱᱤᱭᱟᱹ ᱵᱷᱤᱰᱤᱭᱳ ᱟᱯᱮ ᱠᱩᱥᱤ ᱠᱟᱜ ᱛᱤᱧᱟᱹ ᱯᱮ, ᱵᱷᱤᱰᱤᱭᱳ ᱡᱩᱫᱤ ᱠᱩᱥᱤ ᱠᱟᱜ ᱯᱮ, ᱢᱟᱱᱮ ᱢᱤᱫᱴᱤᱝ ᱞᱟᱭᱤᱠ ᱠᱟᱜ ᱛᱤᱧ ᱯᱮ᱾ ᱟᱨ ᱟᱯᱮᱭᱟᱜ ᱡᱟᱦᱟᱱᱟᱜ ᱠᱟᱛᱷᱟ ᱥᱮ ᱟᱯᱮᱭᱟᱜ ᱡᱟᱦᱟᱱᱟᱜ ᱯᱨᱚᱵᱞᱮᱢ ᱦᱩᱭᱩᱜ ᱠᱟᱱ ᱠᱷᱟᱱ ᱞᱟᱛᱟᱨ ᱨᱮ ᱠᱚᱢᱮᱱᱴ ᱠᱟᱛᱮ ᱡᱟᱱᱟᱣ ᱯᱮ, ᱥᱮ ᱟᱯᱮᱭᱟᱜ ᱠᱚᱢᱮᱱᱴ ᱠᱟᱛᱮ ᱡᱟᱱᱟᱣ ᱞᱮᱠᱷᱟᱱ ᱪᱤᱠᱟᱹᱜᱼᱟ ᱡᱮ ᱤᱧ ᱱᱮᱠᱥᱴ ᱴᱟᱭᱤᱢ ᱨᱮ ᱚᱱᱟ ᱨᱮᱱᱟᱜ ᱢᱤᱫᱴᱤᱝ ᱵᱷᱤᱰᱤᱭᱳ ᱴᱤᱭᱩᱴᱳᱨᱤᱭᱟᱞ ᱛᱮᱭᱟᱨ ᱠᱟᱛᱮ ᱟᱯᱮ ᱫᱮᱠᱷᱟᱣ ᱫᱟᱲᱮᱭᱟᱯᱮᱭᱟᱹᱧ᱾ ᱛᱚ ᱩᱢᱤᱫ ᱮᱫ ᱱᱤᱭᱟᱹ ᱵᱷᱤᱰᱤᱭᱳ ᱠᱩᱥᱤ ᱠᱟᱜ ᱛᱤᱧᱟᱹ ᱯᱮ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵ ᱜᱟᱛᱮ᱾